ᱛᱚ ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱱᱟᱦᱟᱜ, ᱛᱮᱦᱮᱧ ᱛᱟᱹᱨᱤᱠᱷ ᱦᱩᱭᱩᱜ ᱠᱟᱱᱟ 7 ᱱᱚᱵᱷᱮᱢᱵᱚᱨ 2025, ᱟᱨ ᱱᱚᱣᱟ 6 ᱱᱚᱵᱷᱮᱢᱵᱚᱨ 2025 ᱫᱚ ᱱᱟᱦᱟᱜ ᱞᱮ ᱯᱨᱳᱜᱨᱟᱢ ᱠᱮᱜᱼᱟ ᱱᱚᱣᱟ ᱱᱟᱪᱱᱟ ᱨᱮ᱾ ᱱᱚᱣᱟ ᱫᱚ ᱱᱟᱦᱟᱜ ᱥᱠᱩᱞ ᱠᱟᱱᱟ ᱥᱮ ᱦᱳᱥᱴᱮᱞ ᱠᱟᱱᱟ, ᱡᱟᱦᱳ, ᱡᱟᱠ, ᱢᱚᱴᱟᱢᱩᱴᱤ ᱱᱚᱰᱮ ᱱᱟᱦᱟᱜ ᱫᱟᱠᱟ ᱠᱚ ᱪᱚᱸᱫᱟ ᱟᱠᱟᱫ ᱛᱟᱞᱮᱭᱟ᱾ ᱟᱞᱮ ᱰᱨᱟᱭᱵᱷᱟᱨ ᱜᱚᱢᱠᱮ, ᱩᱱᱤ ᱢᱟ ᱫᱟᱠᱟ ᱪᱚᱸᱫᱟ ᱨᱮ ᱵᱟᱭ ᱛᱟᱭᱚᱢᱚᱜᱼᱟ, ᱦᱮᱸ ᱪᱮ, ᱯᱩᱨᱟᱹ ᱪᱚᱸᱫᱟᱭ ᱪᱷᱩᱴᱟᱹᱣ ᱠᱟᱱᱟ᱾ ᱟᱨ ᱱᱟᱦᱟᱜ ᱱᱤᱛᱚᱜ ᱱᱟᱦᱟᱜ ᱟᱨ ᱟᱞᱮᱨᱮᱱ ᱱᱟᱦᱟᱜ ᱠᱷᱟᱥ ᱢᱮᱦᱢᱟᱱ ᱠᱚᱠᱚ ᱦᱮᱡ ᱧᱚᱜ ᱠᱟᱱᱟ ᱱᱚᱰᱮ, ᱦᱮᱸ ᱪᱮ᱾ ᱟᱫᱚ ᱛᱟᱵᱚᱱ ᱢᱟᱲᱟᱝ ᱛᱮ ᱱᱟᱦᱟᱜ ᱛᱮᱦᱮᱧ ᱧᱤᱫᱟᱹ ᱪᱮᱫ ᱞᱮᱠᱟ ᱞᱮ ᱯᱨᱳᱜᱨᱟᱢ ᱠᱮᱜᱼᱟ, ᱚᱱᱟ ᱠᱟᱹᱴᱤᱡ ᱵᱚᱱ ᱧᱮᱞ ᱧᱚᱜ ᱞᱮᱜᱮ, ᱛᱟᱨᱯᱚᱨᱮ ᱱᱟᱦᱟᱜ ᱵᱚᱱ ᱨᱚᱯᱚᱲᱟ᱾ ᱚᱱᱟ ᱠᱚ ᱵᱟᱲᱟᱭ ᱨᱮ ᱤᱧ ᱫᱚ ᱤᱧ ᱛᱮᱜᱮ ᱚᱱᱟ ᱵᱤᱥ ᱧᱩ ᱠᱟᱛᱮ ᱤᱧᱟᱜ ᱡᱤᱵᱚᱱ ᱫᱚ ᱠᱟᱴᱟᱣ ᱞᱟᱹᱠᱛᱤᱭᱟ᱾ ᱤᱧᱟᱜ ᱡᱤᱵᱚᱱ ᱠᱟᱴᱟᱣ ᱞᱟᱹᱠᱛᱤᱭᱟ᱾ ᱥᱩᱨᱡᱟ! ᱛᱟᱯᱚᱨᱮ ᱱᱚᱜᱼᱚ ᱱᱚᱝᱠᱟ ᱯᱮ ᱧᱮᱞ ᱵᱟᱲᱟ ᱠᱮᱫ ᱛᱟᱵᱚᱣᱟ, ᱟᱨ ᱱᱚᱛᱮ ᱨᱮ ᱱᱟᱜ ᱠᱤᱥᱟᱱ ᱵᱟᱹᱵᱩ ᱦᱮᱡ ᱟᱠᱟᱱᱟ᱾ ᱢᱟᱥᱮ ᱠᱤᱥᱟᱱ ᱵᱟᱹᱵᱩ᱾ ᱡᱚᱦᱟᱨ ᱟᱨ ᱥᱟᱹᱜᱩᱱ ᱥᱮᱛᱟᱜ᱾ ᱟᱫᱚ ᱱᱚᱣᱟ ᱢᱟᱱᱮ ᱞᱤᱧ ᱧᱮᱞ ᱵᱟᱲᱟᱜ ᱠᱟᱱᱟ, ᱡᱚᱛᱚ ᱜᱮ ᱱᱚᱰᱮ ᱡᱟᱛᱨᱟ ᱨᱮᱢᱟ ᱡᱚᱛᱚ ᱜᱮ ᱢᱚᱴᱟ ᱢᱚᱴᱟ ᱞᱤᱧ ᱧᱮᱞᱮᱫ ᱠᱚᱣᱟ᱾ ᱠᱟᱹᱴᱤᱡ ᱡᱚᱢ ᱧᱩ ᱠᱚ ᱟᱹᱰᱤ ᱡᱳᱨ ᱞᱤᱧ ᱰᱷᱤᱞᱟᱹᱣᱮᱫᱼᱟ ᱯᱟᱞᱮ᱾ ᱚᱱᱟ ᱜᱮᱛᱚ᱾ ᱠᱟᱹᱴᱤᱡ ᱠᱮᱴᱮᱡ ᱫᱷᱟᱨᱟ ᱞᱤᱧ ᱡᱚᱢᱟ, ᱵᱟᱪᱮ ᱛᱚ? ᱦᱳᱭ, ᱦᱳᱭ, ᱠᱮᱴᱮᱡ ᱫᱷᱟᱨᱟ᱾ ᱟᱫᱚ ᱛᱮᱦᱮᱧ ᱢᱟ ᱱᱟᱦᱟᱜ ᱛᱟᱞᱮ ᱟᱹᱲᱩᱣᱟᱹ ᱠᱷᱩᱱᱴᱟᱹᱣ ᱢᱟᱴᱷ ᱨᱮ ᱢᱮᱱᱟᱜᱼᱟ᱾ ᱢᱟᱱᱮ ᱱᱟᱦᱟᱜ ᱫᱟᱫᱟ ᱦᱟᱜ ᱱᱟᱹᱭᱦᱟᱹᱨ ᱨᱮ᱾ ᱦᱳᱭ, ᱢᱟᱱᱮ ᱫᱟᱫᱟ ᱦᱟᱜ ᱱᱟᱹᱭᱦᱟᱹᱨ ᱨᱮ᱾ ᱱᱩᱭ, ᱱᱩᱭ᱾ ᱟᱫᱚ ᱛᱟᱵᱚᱱ ᱡᱩᱫᱤ ᱥᱟᱸᱜᱟᱛ ᱠᱩᱲᱤ ᱠᱚ ᱱᱚᱣᱟ ᱵᱷᱤᱰᱤᱭᱳ ᱯᱮ ᱧᱮᱞᱮᱜᱼᱟ, ᱮᱱᱠᱷᱟᱱ ᱫᱷᱤᱱᱟᱹᱝ ᱠᱚ ᱮᱠᱫᱚᱢ᱾ ᱟᱨ ᱴᱷᱤᱠ ᱜᱮᱭᱟ ᱛᱟᱵᱚᱱ, ᱟᱨ ᱱᱤᱛᱚᱜ ᱢᱟ ᱡᱟᱛᱨᱟ ᱠᱚ ᱱᱟᱦᱟᱜ ᱪᱟᱵᱟ ᱵᱟᱲᱟ ᱟᱠᱟᱱᱟ, ᱟᱫᱚ ᱠᱟᱹᱴᱤᱡ ᱢᱟᱱᱮ ᱡᱚᱵᱮ ᱥᱮᱱ ᱠᱚᱞᱮ ᱪᱟᱞᱟᱜᱼᱟ ᱛᱟᱵᱚᱱ᱾ ᱯᱷᱨᱮᱥ ᱯᱷᱨᱮᱥ ᱵᱟᱲᱟ ᱠᱚ᱾ ᱦᱳᱭ᱾ ᱟᱨ ᱤᱧ ᱛᱟᱵᱚ ᱫᱚ ᱱᱟᱦᱟᱜ ᱤᱧ ᱢᱟᱲᱟᱝ ᱠᱟᱱᱟ ᱱᱟᱦᱟᱜ᱾ ᱥᱩᱠᱨᱤ ᱡᱤᱞ ᱠᱚ ᱱᱟᱦᱟᱜ ᱧᱮᱞ ᱦᱩᱭᱩᱜᱼᱟ, ᱡᱟᱦᱟᱱ ᱡᱤᱞ ᱠᱚᱜᱮ, ᱦᱮᱸ ᱪᱮ? ᱡᱟᱦᱟᱱ ᱡᱤᱞ ᱜᱮ ᱧᱟᱢᱚᱜ, ᱛᱮᱦᱮᱧ ᱫᱚ ᱵᱟᱪᱷᱟᱣ ᱵᱟᱝᱟ᱾ ᱟᱨ ᱱᱟᱹᱭᱦᱟᱹᱨ ᱢᱟ ᱱᱟᱦᱟᱜ ᱥᱤᱢ ᱜᱮᱠᱚ ᱛᱷᱟᱯᱟ ᱠᱚᱣᱟ᱾ ᱴᱷᱤᱠ ᱜᱮᱭᱟ ᱛᱟᱵᱚᱱ, ᱟᱨᱦᱚᱸ ᱵᱟᱨ ᱯᱮ ᱦᱚᱲ ᱥᱟᱞᱟᱜ ᱵᱚᱱ ᱨᱚᱯᱚᱲ ᱵᱟᱲᱟ ᱞᱮᱱ ᱜᱮ᱾ ᱟᱨ ᱚᱠᱚᱭ ᱠᱚᱠᱚ ᱢᱮᱱᱟᱜ ᱠᱚᱣᱟ ᱱᱟᱦᱟᱜ ᱢᱮᱦᱢᱟᱱ ᱛᱟᱵᱚᱱ, ᱯᱮᱲᱟ ᱛᱟᱵᱚᱱ, ᱟᱫᱚ ᱩᱱᱠᱩ ᱥᱟᱞᱟᱜ ᱱᱟᱦᱟᱜ ᱤᱧ ᱧᱟᱯᱟᱢ ᱦᱚᱪᱚ ᱯᱮ ᱛᱟᱵᱚᱣᱟ᱾ ᱟᱫᱚ ᱯᱩᱭᱞᱩ ᱨᱮᱫᱚ ᱱᱟᱦᱟᱜ ᱱᱚᱛᱮ ᱨᱮ ᱢᱮᱱᱟᱭ ᱛᱟᱵᱚᱣᱟ ᱵᱷᱤᱢ ᱫᱟ᱾ ᱦᱟᱭ, ᱥᱟᱱᱟᱢ ᱠᱚ ᱡᱚᱦᱟᱨ᱾ ᱛᱮᱦᱮᱧ ᱟᱹᱰᱤ ᱫᱤᱱ ᱯᱚᱨᱮ ᱨᱚᱵᱤ ᱵᱟᱵᱟ ᱛᱟᱹᱠᱤᱱᱟᱜ ᱵᱞᱚᱜ ᱨᱮ ᱦᱮᱡ ᱦᱩᱭᱱᱟ᱾ ᱟᱨ ᱫᱚᱢᱮ ᱠᱩᱥᱤ, ᱡᱟᱛᱨᱟ ᱨᱮ ᱱᱩᱠᱤᱱ ᱱᱚᱰᱮ ᱢᱮᱱᱟᱜ ᱠᱤᱱᱟ, ᱟᱹᱞᱤᱧ ᱛᱤᱞᱠᱟᱹ ᱵᱟᱵᱟ ᱟᱨ ᱜᱚᱡᱮᱥᱚᱨ ᱵᱟᱵᱟ᱾ ᱦᱳᱭ᱾ ᱱᱚᱣᱟ ᱵᱚᱭᱦᱟ ᱵᱚᱭᱦᱟ ᱱᱟᱦᱟᱜ ᱟᱞᱮ ᱢᱮᱱᱟᱜ ᱞᱮᱭᱟ, ᱢᱤᱫ ᱴᱷᱮᱱ ᱜᱮ ᱢᱮᱱᱟᱜ ᱞᱮᱭᱟ᱾ ᱟᱨ ᱡᱟᱛᱨᱟ ᱠᱚ ᱟᱹᱰᱤ ᱠᱚᱰᱨᱟ ᱦᱩᱭᱱᱟ ᱛᱟᱠᱚ, ᱟᱨ ᱧᱮᱞ ᱠᱮᱜᱼᱟ ᱞᱤᱧ ᱥᱮᱛᱟᱜ ᱵᱷᱳᱨ ᱢᱮᱱᱟᱜ ᱞᱤᱧ ᱜᱮᱭᱟ᱾ ᱯᱩᱨᱟᱹ ᱥᱮᱛᱟᱜ ᱫᱷᱟᱹᱵᱤᱡ ᱧᱮᱞ ᱯᱩᱨᱟᱹᱣ ᱠᱟᱫᱟ ᱧᱮᱞ ᱠᱤᱱ᱾ ᱯᱩᱨᱟᱹᱣ᱾ ᱧᱮᱞ ᱯᱩᱨᱟᱹᱣ᱾ ᱟᱨ ᱚᱱᱟ ᱥᱟᱶᱛᱮ ᱛᱮᱦᱮᱧ ᱜᱮ ᱱᱟᱦᱟᱜ ᱟᱨᱚ ᱢᱤᱫ ᱴᱷᱮᱱ ᱞᱮ ᱡᱟᱛᱨᱟᱭᱟ᱾ ᱢᱤᱫᱴᱤᱡ ᱢᱟᱴᱷ ᱪᱮᱛᱟᱱ ᱨᱮ, ᱢᱤᱫᱴᱤᱡ ᱢᱟᱴᱷ ᱪᱮᱛᱟᱱ ᱨᱮ, ᱟᱠᱚ ᱦᱟᱱᱟ ᱯᱟᱥᱴᱟ, ᱟᱞᱮ ᱱᱚᱣᱟ ᱯᱟᱥᱴᱟ᱾ ᱟᱹᱰᱤ ᱡᱚᱢᱠᱟᱣ ᱱᱟᱦᱟᱜ ᱦᱩᱭᱩᱜᱼᱟ᱾ ᱟᱨ ᱡᱟᱦᱟᱸᱭ ᱜᱮ ᱱᱚᱣᱟ ᱵᱞᱚᱜ ᱯᱮ ᱧᱮᱞᱮᱫᱼᱟ, ᱮᱠᱫᱚᱢ ᱫᱷᱤᱱᱟᱹᱝ ᱦᱤᱡᱩᱜ ᱯᱮ᱾ ᱚᱱᱟ ᱫᱚ ᱱᱟᱦᱟᱜ ᱟᱹᱬᱩᱣᱟᱹ᱾ ᱟᱹᱬᱩᱣᱟᱹ ᱨᱮ᱾ ᱤᱧᱟᱹᱜ ᱱᱟᱹᱭᱦᱟᱹᱨ᱾ ᱚᱱᱟ ᱵᱟᱹᱞᱤᱧ ᱢᱮᱱ ᱞᱮᱫᱟ᱾ ᱦᱚᱸ, ᱱᱩᱠᱤᱱᱟᱜ ᱱᱟᱹᱭᱦᱟᱹᱨ ᱠᱟᱱᱟ᱾ ᱱᱟᱹᱭᱦᱟᱹᱨ ᱥᱟᱶᱛᱮ ᱚᱸᱰᱮ ᱜᱮ ᱡᱟᱛᱨᱟ ᱦᱩᱭᱩᱜᱼᱟ᱾ ᱡᱟᱶᱟᱭ ᱛᱮᱠᱚᱣᱟᱜ ᱱᱟᱦᱟᱜ ᱡᱟᱛᱨᱟ᱾ ᱦᱳᱭ, ᱮᱴᱟᱜ ᱜᱮ᱾ ᱚᱱᱮ ᱚᱱᱠᱟ ᱟᱨ ᱫᱷᱤᱱᱟᱹᱝ ᱵᱚᱱ ᱧᱟᱯᱟᱢᱟ᱾ ᱦᱳᱭ᱾ ᱟᱨ ᱴᱷᱤᱠ ᱜᱮ ᱛᱟᱵᱚᱱ, ᱟᱨ ᱱᱚᱛᱮ ᱨᱮ ᱟᱨᱦᱚᱸ ᱢᱮᱰᱟᱢ ᱛᱟᱵᱚᱱ ᱦᱮᱡ ᱟᱠᱟᱱᱟ᱾ ᱱᱚᱣᱟ ᱫᱚ ᱧᱮᱞ ᱛᱟᱵᱚᱱ ᱯᱮ᱾ ᱟᱫᱚ ᱦᱤᱞᱤ, ᱪᱮᱫ ᱞᱮᱠᱟ ᱧᱮᱞ ᱵᱟᱲᱟ ᱠᱮᱫ ᱯᱮ? ᱯᱩᱨᱟᱹ ᱯᱮ ᱧᱮᱞ ᱟᱸᱜᱟ ᱠᱟᱫᱟ? ᱚ, ᱛᱤᱱ ᱦᱚᱲ? ᱧᱤᱫᱟᱹ ᱫᱚ ᱵᱟᱹᱞᱤᱧ ᱦᱮᱡ ᱟᱹᱞᱤᱧ ᱫᱚ, ᱡᱟᱹᱯᱤᱫ ᱦᱤᱲᱤᱧ ᱠᱮᱜᱼᱟ ᱞᱤᱧ᱾ ᱟᱫᱚ ᱚ, ᱥᱮᱛᱟᱜ ᱥᱮᱛᱟᱜ ᱵᱤᱱ ᱦᱮᱡ ᱟᱠᱟᱱᱟ᱾ ᱚ᱾ ᱟᱫᱚ ᱧᱮᱯᱮᱞ ᱵᱟᱲᱟ ᱞᱮᱠᱟᱞᱤᱧ ᱦᱮᱡ ᱮᱱᱟ, ᱡᱟᱛᱨᱟ ᱧᱮᱞ ᱠᱚ᱾ ᱩᱱᱟᱹᱜ ᱫᱤᱱ ᱠᱷᱚᱱ ᱧᱮᱯᱮᱞ ᱵᱟᱝ ᱦᱩᱭ ᱟᱠᱟᱱᱟ᱾ ᱦᱳᱭ, ᱦᱳᱭ᱾ ᱦᱩᱭ ᱟᱠᱟᱱᱟ᱾ ᱟᱨ ᱱᱤᱛᱚᱜ ᱵᱚᱞᱚ ᱦᱚᱸ ᱵᱟᱹᱞᱤᱧ ᱪᱟᱞᱟᱣ ᱫᱟᱲᱮᱭᱟᱜ ᱠᱟᱱᱟ, ᱟᱨ ᱱᱩᱠᱩ ᱥᱟᱶ ᱧᱟᱯᱟᱢ ᱵᱟᱠᱷᱟᱱ ᱪᱮᱫ ᱞᱮᱠᱟ ᱪᱟᱞᱟᱣ ᱫᱟᱲᱮᱭᱟᱜᱼᱟ? ᱨᱚᱯᱚᱲ ᱠᱚ ᱧᱟᱯᱟᱢ ᱠᱚ ᱦᱩᱭᱩᱜ ᱠᱟᱱᱟ᱾ ᱨᱚᱯᱚᱲ ᱠᱚᱜᱮ ᱵᱟᱝ ᱪᱟᱵᱟᱜ ᱠᱟᱱᱟ, 7:30 ᱦᱩᱭ ᱨᱮᱦᱚᱸ᱾ ᱟᱨ ᱫᱷᱤᱱᱟᱹᱝ ᱱᱟᱜ ᱟᱨᱦᱚᱸ ᱞᱮ ᱧᱟᱯᱟᱢᱟ ᱦᱟᱸᱰᱮ ᱢᱤᱫ ᱴᱷᱮᱱ᱾ ᱟᱨ ᱱᱟᱜ ᱵᱤᱴᱤ ᱛᱟᱞᱮ ᱦᱮᱡ ᱟᱠᱟᱱᱟ, ᱥᱟᱨᱚ ᱵᱤᱴᱤ᱾ ᱟᱫᱚ ᱦᱚᱲᱢᱚ ᱠᱚ ᱱᱟᱥᱮᱱᱟᱜ ᱚᱥᱩᱵᱤᱫᱷᱟ ᱛᱟᱦᱮᱸ ᱠᱟᱱ ᱛᱟᱭᱟ ᱛᱚ, ᱚᱱᱟᱛᱮ ᱱᱟᱜ ᱪᱷᱩᱴᱤ ᱦᱟᱛᱟᱣ ᱞᱮᱜᱼᱟᱭ᱾ ᱫᱚᱢᱮ ᱯᱮ ᱠᱚᱢᱮᱱᱴᱮᱫ ᱛᱟᱦᱮᱸᱫ ᱡᱮ, "ᱫᱟᱫᱟ, ᱥᱟᱨᱚ ᱵᱤᱴᱤ ᱫᱚᱯᱮ ᱚᱠᱟ ᱠᱮᱫᱮᱭᱟ?" ᱟᱫᱚ ᱱᱟᱜ ᱱᱩᱭ ᱛᱟᱨ ᱯᱷᱟᱭᱱᱟᱞᱤ ᱱᱟᱜ ᱦᱮᱡ ᱟᱠᱟᱱᱟ᱾ ᱟᱫᱚ ᱱᱤᱭᱟᱹ ᱯᱚᱨᱮ ᱫᱚ ᱱᱟᱜ, ᱮᱱᱛᱮ ᱨᱮᱦᱚᱸ ᱱᱟᱜ ᱦᱚᱲᱢᱚ ᱠᱤᱪᱷᱩ ᱴᱨᱟᱵᱩᱞ ᱢᱮᱱᱟᱜ ᱜᱮᱭᱟ, ᱛᱚ ᱟᱞᱮᱭᱟᱜ ᱞᱮᱱᱟᱭ ᱛᱟᱞᱮ, ᱛᱮᱦᱮᱧᱮ ᱨᱩᱣᱟᱹᱲ ᱟᱠᱟᱱᱟ᱾ ᱛᱚ ᱦᱚᱸ, ᱠᱷᱟᱧᱪᱟ ᱟᱨ ᱱᱤᱛᱚᱜ ᱵᱟᱞᱮ ᱟᱲᱟᱜ ᱮ᱾ ᱪᱟᱹᱵᱤ ᱠᱟᱭᱟᱞᱮ᱾ ᱛᱚ ᱯᱷᱟᱭᱱᱟᱞᱤ ᱱᱟᱜ, ᱯᱩᱨᱟᱹ ᱯᱷᱟᱭᱱᱟᱞᱤ ᱫᱚ ᱱᱟᱜ ᱵᱟᱭ ᱵᱮᱥ ᱩᱛᱟᱹᱨ ᱟᱠᱟᱱᱟ, ᱦᱮᱸ ᱪᱮ? ᱟᱫᱚ ᱠᱤᱪᱷᱩ ᱦᱚᱲᱢᱚ ᱨᱮᱫᱚ ᱴᱨᱟᱵᱩᱞ ᱫᱚ ᱢᱮᱱᱟᱜ ᱜᱮᱭᱟ᱾ ᱛᱚ ᱮᱱᱛᱮ ᱨᱮᱦᱚᱸ ᱟᱞᱮᱭᱟᱜ ᱵᱚᱭᱦᱟ ᱫᱩᱞᱟᱹᱲ ᱤᱫᱤ ᱠᱟᱛᱮ ᱱᱟᱜ ᱦᱮᱡ ᱟᱠᱟᱱᱟ, ᱦᱮᱸ ᱪᱮ? ᱟᱞᱮ ᱱᱤᱡᱮ ᱦᱚᱞᱟ ᱯᱟᱸᱡᱟ ᱞᱮ ᱪᱟᱞᱟᱣᱮᱱᱟ, ᱟᱫᱚ ᱵᱚᱭᱦᱟ ᱫᱩᱞᱟᱹᱲ, ᱵᱚᱭᱦᱟ ᱡᱟᱞᱟ, ᱟᱫᱚ ᱡᱟᱦᱳᱠ ᱠᱟᱛᱷᱟ ᱵᱟᱭ ᱜᱤᱰᱤ ᱫᱟᱲᱮᱭᱟᱫᱟ, ᱦᱮᱡ ᱮᱱᱟᱭ᱾ ᱟᱨ ᱛᱤᱱᱟᱹᱜ ᱱᱟᱦᱟᱜ ᱫᱟᱲᱮᱭᱟᱜ ᱠᱟᱱᱟ, ᱜᱚᱲᱚ ᱟᱞᱮ ᱠᱟᱱ ᱜᱮᱭᱟᱭ ᱱᱟᱦᱟᱜ, ᱦᱮᱸ ᱪᱮ? ᱥᱮ ᱵᱤᱴᱤ, ᱪᱮᱫ ᱮᱢ ᱞᱟᱹᱭᱟ? ᱦᱳᱭ᱾ ᱱᱚᱛᱮ ᱨᱮ ᱱᱟᱦᱟᱜ ᱢᱮᱱᱟᱭ ᱛᱟᱵᱚᱣᱟ ᱯᱨᱚᱱᱚᱛᱤ ᱵᱤᱴᱤ᱾ ᱪᱮᱫ ᱞᱮᱠᱟ ᱵᱤᱴᱤ, ᱟᱢ ᱢᱟᱥᱮ ᱪᱮᱫ ᱠᱚᱢ ᱞᱟᱹᱭ ᱧᱚᱜᱟ? ᱥᱟᱨᱚ ᱵᱤᱴᱤ ᱦᱮᱡ ᱮᱱ ᱛᱟᱵᱚᱣᱟ, ᱨᱟᱹᱥᱠᱟᱹᱜ ᱠᱟᱱᱟᱢ ᱥᱮ ᱵᱟᱝ? ᱟᱹᱰᱤ ᱡᱳᱨ᱾ ᱢᱟᱱᱮ ᱦᱚᱞᱟ ᱡᱚᱠᱷᱚᱱ ᱠᱚ ᱜᱟᱞᱢᱟᱨᱟᱣ ᱠᱟᱛᱮ ᱠᱚ ᱦᱮᱡ ᱮᱱᱟ, ᱢᱟᱱᱮ ᱵᱚᱦᱩᱛ, ᱢᱟᱱᱮ ᱪᱮᱫ ᱤᱧ ᱞᱟᱹᱭᱟ, ᱦᱚᱞᱟ ᱫᱚ ᱤᱧ ᱫᱚ ᱯᱩᱨᱟᱹ ᱠᱩᱥᱤ ᱨᱮᱜᱮ ᱢᱤᱱᱟᱹᱧᱟ, ᱢᱤᱫ ᱥᱟᱨᱟ ᱵᱮᱲᱟ ᱞᱟᱸᱫᱟ ᱨᱮᱜᱮ ᱢᱤᱱᱟᱹᱧᱟ᱾ ᱢᱟᱱᱮ ᱟᱞᱮ ᱦᱚᱸ ᱟᱹᱰᱤ ᱡᱳᱨ ᱞᱮ ᱢᱤᱥ ᱠᱟᱱ ᱛᱟᱦᱮᱸᱫ᱾ ᱟᱨ ᱟᱫᱚ ᱦᱮᱡ ᱨᱩᱣᱟᱹᱲ ᱮᱱᱟ, ᱥᱚᱵᱩ ᱫᱤᱱ ᱜᱮ ᱞᱟᱹᱭᱮᱫ ᱛᱟᱦᱮᱸᱫ ᱤᱧ, ᱥᱚᱵᱩ ᱫᱤᱱ ᱜᱮ ᱞᱟᱹᱭᱮᱫ ᱛᱟᱦᱮᱸᱫ ᱤᱧ, "ᱛᱤᱥᱮ ᱦᱤᱡᱩᱜᱼᱟ ᱥᱟᱨᱚ, ᱛᱤᱥᱮ ᱦᱤᱡᱩᱜᱼᱟ ᱥᱟᱨᱚ?" ᱟᱫᱚ ᱡᱟᱭᱦᱳᱠ, ᱦᱮᱡ ᱮᱱᱟ ᱠᱤᱱ ᱦᱚᱞᱟ᱾ ᱟᱨ ᱡᱚᱠᱷᱚᱱ ᱜᱟᱞᱢᱟᱨᱟᱣ ᱠᱟᱛᱮ ᱠᱚ ᱦᱮᱡ ᱮᱱᱟ ᱠᱚ ᱥᱟᱨ ᱛᱟᱠᱚ, ᱩᱱ ᱡᱚᱠᱷᱚᱱ ᱨᱮᱜᱮ ᱠᱚ ᱞᱟᱹᱭᱟᱫ ᱫᱤᱧᱟ ᱡᱮ ᱵᱟᱝᱟ, ᱦᱤᱡᱩᱜ ᱠᱟᱱᱟ ᱠᱤᱱ, ᱛᱮᱦᱮᱧ ᱠᱷᱚᱱᱟᱜ ᱯᱨᱳᱜᱨᱟᱢ᱾ ᱛᱚ ᱩᱱ ᱠᱷᱚᱱᱟᱜ ᱜᱮ ᱟᱹᱞᱤᱧ ᱛᱟᱺᱜᱤ ᱨᱮᱞᱤᱧ ᱛᱟᱦᱮᱸ ᱠᱟᱱᱟ ᱡᱮ ᱛᱤ ᱨᱮᱠᱤᱱ ᱦᱤᱡᱩᱜᱼᱟ, ᱛᱤ ᱨᱮᱠᱤᱱ ᱦᱤᱡᱩᱜᱼᱟ᱾ ᱟᱫᱚ ᱦᱮᱡ ᱮᱱᱟ ᱠᱤᱱ, ᱡᱮᱦᱳᱠ, ᱵᱚᱦᱩᱛ ᱠᱩᱥᱤ᱾ ᱦᱳᱭ, ᱦᱳᱭ᱾ ᱟᱨ ᱵᱟᱠᱷᱟᱱ ᱫᱚ ᱱᱟᱦᱟᱜ ᱟᱵᱚ ᱡᱟᱛᱨᱟ ᱵᱚᱭ ᱞᱮ ᱫᱩᱞᱟᱹᱲ ᱥᱟᱹᱜᱟᱹᱭ ᱛᱮ ᱰᱟᱭᱞᱚᱜ ᱠᱟᱛᱷᱟ ᱛᱮᱜᱮ ᱟᱹᱰᱤ ᱡᱳᱨ ᱴᱷᱚᱯᱚ ᱴᱷᱚᱯᱚ ᱩᱛᱟᱹᱨ ᱮᱱᱟ᱾ ᱦᱳᱭ, ᱟᱫᱚ ᱵᱟᱠᱷᱟᱱ ᱥᱤᱫᱷᱟᱹ ᱢᱟ ᱜᱟᱹᱰᱤ ᱥᱮᱱ ᱜᱮ᱾ ᱵᱟᱝᱟ, ᱚᱱᱠᱟ ᱫᱚ ᱱᱟᱦᱟᱜ ᱟᱵᱚ ᱠᱚᱦᱚᱸ ᱢᱮᱱᱟᱜ ᱵᱚᱱ ᱜᱮᱭᱟ ᱟᱨ ᱧᱮᱞ ᱵᱤᱱ ᱜᱮᱭᱟ ᱵᱚᱱ ᱱᱟᱦᱟᱜ᱾ ᱟᱨ ᱱᱚᱝᱠᱟ ᱜᱮᱵᱚ ᱛᱟᱦᱮᱱᱟ, ᱥᱟᱶ ᱥᱟᱶ ᱵᱚ ᱛᱟᱦᱮᱱᱟ᱾ ᱦᱳᱭ, ᱟᱨ ᱦᱮᱡ ᱮᱱᱟ ᱠᱤᱱ, ᱵᱚᱦᱩᱛ ᱠᱩᱥᱤ ᱟᱹᱞᱤᱧ ᱫᱚ, ᱵᱚᱦᱩᱛ ᱠᱩᱥᱤ᱾ ᱢᱟᱱᱮ ᱵᱟᱹᱞᱤᱧ ᱞᱟᱹᱭ ᱫᱟᱲᱮᱭᱟᱜᱼᱟ ᱚᱱᱟ ᱛᱤᱱᱟᱹᱜ ᱠᱩᱥᱤ ᱞᱤᱧ ᱵᱩᱡᱷᱟᱹᱣᱮᱫᱼᱟ᱾ ᱴᱷᱤᱠ ᱜᱮᱭᱟ ᱛᱟᱵᱚᱱ᱾ ᱟᱫᱚ ᱱᱚᱛᱮ ᱨᱮ ᱛᱟᱵᱚᱱ ᱱᱟᱦᱟᱜ, ᱟᱫᱚ ᱟᱹᱰᱤ ᱜᱷᱟᱹᱲᱤᱡ ᱱᱟᱦᱟᱜ ᱠᱤᱥᱟᱱ ᱵᱟᱹᱵᱩ ᱥᱟᱞᱟᱜ ᱨᱚᱯᱚᱲ ᱠᱟᱱ ᱛᱟᱦᱮᱸᱫ᱾ ᱟᱫᱚ ᱫᱟᱫᱟ ᱱᱟᱦᱟᱜ ᱛᱟᱵᱚᱱ᱾ ᱱᱤᱛᱚᱜ ᱫᱚ ᱨᱚᱵᱤ ᱛᱟᱹᱠᱤᱱ ᱥᱟᱞᱟᱜ ᱨᱚᱯᱚᱲ ᱧᱚᱜ ᱦᱩᱭᱩᱜᱼᱟ᱾ ᱢᱟ ᱫᱟᱫᱟ, ᱟᱫᱚ ᱛᱤᱨᱮᱢ ᱥᱮᱴᱮᱨ ᱞᱮᱱᱟ? ᱥᱮᱴᱮᱨ ᱞᱮᱱᱟᱹᱧ, ᱦᱚᱞᱟ ᱢᱤᱫ ᱫᱷᱟᱣ ᱤᱧ ᱦᱮᱡ ᱞᱮᱱᱟ, ᱦᱮᱡ ᱠᱟᱛᱮᱧ ᱨᱩᱣᱟᱹᱲ ᱮᱱᱟ᱾ ᱨᱩᱣᱟᱹᱲ ᱠᱟᱛᱮ ᱠᱷᱟᱱ ᱡᱟᱹᱯᱤᱫ ᱠᱮᱫᱟᱹᱧ, ᱢᱮᱱᱮ ᱦᱚᱦᱚᱣᱟᱹᱧ ᱯᱮ 11 ᱵᱟᱡᱮ, ᱦᱤᱡᱩᱜ ᱟᱹᱧ᱾ ᱟᱫᱚ ᱵᱟᱠᱚ ᱦᱚᱦᱚᱣᱟᱫᱤᱧᱟ᱾ ᱵᱷᱳᱨ ᱵᱷᱳᱨᱤᱧ ᱵᱮᱨᱮᱫ ᱟᱠᱟᱱ ᱞᱚᱜᱚᱱ, ᱡᱚᱛᱚ ᱠᱟᱹᱢᱤ ᱪᱩᱠᱟᱹᱣ ᱠᱮᱫ, ᱥᱮᱛᱟᱜ ᱨᱮ ᱠᱟᱹᱢᱤ ᱫᱚ ᱟᱫᱚᱧ ᱵᱟᱜᱟᱣ ᱦᱮᱡ ᱟᱠᱟᱱᱟ᱾ ᱟᱫᱚ ᱵᱟᱨᱭᱟ ᱯᱮ ᱥᱤᱱ ᱧᱮᱞ ᱠᱮᱜᱼᱟ, ᱟᱹᱰᱤ ᱱᱟᱯᱟᱭ, ᱟᱹᱰᱤ ᱱᱟᱯᱟᱭᱤᱧ ᱟᱹᱭᱠᱟᱹᱣ ᱠᱮᱜᱼᱟ᱾ ᱦᱚᱲᱟᱜ ᱢᱚᱪᱟ ᱠᱷᱚᱱ ᱡᱟᱦᱟᱸ ᱟᱸᱡᱚᱢ ᱞᱮᱜᱼᱟᱹᱧ, ᱥᱮ ᱡᱟᱦᱟᱸ ᱵᱷᱟᱭᱨᱟᱞ ᱟᱠᱟᱱᱟ ᱡᱮ ᱛᱤᱞᱠᱟᱹ ᱵᱟᱵᱟ ᱳᱠᱮ ᱢᱮᱱᱟᱭᱟ, ᱵᱷᱟᱜᱮ ᱢᱮᱱᱟᱭᱟ, ᱵᱷᱟᱜᱮ ᱠᱷᱮᱞᱮᱜᱼᱟ᱾ ᱟᱫᱚ ᱦᱮᱡ ᱠᱟᱛᱮ ᱧᱮᱞ ᱠᱮᱜᱼᱟ, ᱵᱟᱝ, ᱟᱹᱰᱤ ᱳᱠᱮ ᱜᱮ, ᱠᱷᱩᱵ ᱱᱟᱯᱟᱭ᱾ ᱱᱚᱝᱠᱟ ᱜᱮ ᱡᱚᱠᱷᱚᱱ ᱥᱚᱝᱥᱛᱷᱟ ᱢᱤᱫᱴᱤᱡ ᱢᱮᱱᱟᱜᱼᱟ, ᱱᱟᱯᱟᱭ ᱜᱮᱵᱚᱱ ᱪᱟᱹᱞᱩ ᱤᱫᱤᱭᱟ᱾ ᱥᱟᱱᱟᱢ ᱠᱚᱜᱮ ᱟᱯᱮ ᱧᱮᱧᱮᱞᱤᱭᱟᱹ ᱠᱚᱦᱚᱸ ᱧᱮᱞ ᱛᱟᱵᱚᱱ ᱯᱮ᱾ ᱟᱨ ᱵᱟᱯᱮ ᱨᱟᱹᱥᱠᱟᱹ ᱛᱮ ᱪᱮᱫ ᱦᱚᱸ ᱵᱟᱹᱞᱤᱧ ᱩᱭᱦᱟᱹᱨᱟ᱾ ᱟᱨ ᱛᱮᱦᱮᱧ ᱫᱚ ᱱᱟᱦᱟᱜ ᱞᱮ ᱧᱟᱯᱟᱢ ᱠᱟᱱᱟ ᱱᱟᱦᱟᱜ ᱟᱹᱲᱩᱣᱟᱹ ᱨᱮ᱾ ᱢᱤᱫ ᱴᱷᱮᱱ ᱜᱮ ᱦᱟᱸᱜ᱾ ᱢᱤᱫᱴᱟᱝ ᱯᱩᱲᱤᱭᱟᱹ ᱨᱮ᱾ ᱢᱤᱫᱴᱟᱝ ᱯᱩᱲᱤᱭᱟᱹ ᱨᱮᱜᱮ ᱦᱟᱸᱜ᱾ ᱟᱫᱚ ᱢᱤᱫᱴᱟᱝ ᱯᱟᱹᱴᱤ ᱫᱚ, ᱢᱟᱱᱮ ᱢᱤᱫᱴᱟᱝ ᱡᱟᱛᱨᱟ ᱯᱟᱹᱴᱤ ᱫᱚ ᱚᱸᱰᱮ ᱫᱚ ᱵᱟᱠᱚ ᱥᱟᱢᱵᱲᱟᱜᱼᱟ ᱦᱚᱲ᱾ ᱚᱱᱟᱛᱮ ᱱᱟᱦᱟᱜ ᱵᱟᱱᱟᱨ ᱯᱟᱹᱴᱤ, ᱵᱟᱱᱟᱨ ᱵᱟᱵᱟ ᱠᱤᱱ ᱪᱟᱞᱟᱜ ᱠᱟᱱᱟ᱾ ᱵᱟᱱᱟᱨ ᱵᱟᱵᱟ᱾ ᱵᱟᱱᱟᱨ ᱵᱟᱵᱟ ᱱᱟᱦᱟᱜ ᱠᱤᱱ ᱥᱚᱡᱷᱮ ᱠᱚᱜᱼᱟ ᱦᱚᱲ᱾ ᱚᱸᱰᱮ ᱦᱟᱸᱜ ᱪᱮᱫ ᱞᱮᱠᱟ ᱠᱤᱱ ᱵᱟᱵᱟ, ᱵᱟᱵᱟ ᱦᱚᱪᱚ ᱠᱚᱣᱟ ᱥᱮ ᱟᱭᱳ, ᱟᱭᱳ ᱦᱚᱪᱚ ᱠᱚᱣᱟ᱾ ᱧᱮᱞ ᱛᱟᱵᱚᱱ ᱯᱮ ᱱᱟᱦᱟᱜ, ᱫᱤᱱᱟᱹᱢ ᱮᱠᱫᱚᱢ ᱦᱤᱡᱩᱜ ᱛᱟᱵᱚᱱ ᱯᱮ᱾ ᱯᱟᱠᱠᱟ, ᱳᱠᱮ᱾ ᱴᱷᱤᱠ ᱜᱮᱭᱟ᱾ ᱴᱷᱤᱠ ᱜᱮᱭᱟ᱾